ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱛᱚ ᱱᱚᱜᱼᱚᱭ ᱱᱤᱛᱚᱜ ᱮᱱᱟ ᱤᱧ ᱫᱚᱧ ᱵᱮᱨᱮᱫ ᱠᱟᱱᱟ᱾ ᱛᱚ ᱛᱮᱦᱮᱧ ᱫᱚ ᱦᱟᱸᱜ ᱜᱚᱢᱦᱟ ᱯᱚᱨᱚᱵᱽ ᱵᱟᱠᱷᱨᱟ ᱠᱟᱹᱡ ᱞᱮ ᱛᱤᱠᱤ ᱥᱚᱵᱚᱫ ᱵᱟᱲᱟ ᱧᱚᱜᱚᱜᱼᱟ, ᱟᱨ ᱦᱟᱺᱰᱤ ᱫᱟᱠᱟ ᱠᱚᱦᱚᱸ ᱞᱮ ᱦᱟᱹᱨ ᱧᱚᱜᱟ ᱦᱟᱸᱜ ᱦᱟᱯᱲᱟᱢ ᱠᱚ ᱵᱟᱠᱷᱨᱟ, ᱚᱱᱟ ᱯᱚᱨᱚᱵᱽ ᱵᱟᱠᱷᱨᱟ᱾ ᱵᱟᱹᱦᱩ ᱫᱚ ᱪᱮᱫ ᱮ ᱪᱤᱠᱟᱹᱭᱟ ᱦᱟᱯᱮ ᱥᱮ ᱧᱮᱞᱮᱭᱟᱵᱚ, ᱵᱟᱨᱦᱮ ᱛᱮᱵᱚ ᱚᱰᱚᱠ ᱞᱮᱱ ᱜᱮ᱾ ᱢᱤᱫ ᱜᱟᱢᱞᱟ ᱩᱛᱟᱹᱨ ᱫᱤᱯᱤᱞ ᱠᱟᱛᱮᱫ ᱜᱟᱰᱟ ᱛᱮ ᱥᱮᱱᱚᱜ ᱠᱟᱱᱟᱭ᱾ ᱠᱷᱟᱱᱛᱟ ᱠᱚ, ᱞᱩᱜᱽᱲᱤ ᱠᱚ, ᱫᱚᱛᱚ ᱠᱚ ᱡᱚᱛᱚᱭ ᱫᱤᱯᱤᱞ ᱟᱠᱟᱫᱼᱟᱭ᱾ ᱥᱚᱵᱚᱫ ᱯᱷᱩᱨᱪᱟᱹ ᱵᱟᱲᱟ ᱠᱟᱛᱮᱫ ᱱᱚᱜᱼᱚ ᱱᱚᱝᱠᱟ ᱜᱚᱴᱟᱭ ᱛᱟᱥᱮ ᱟᱠᱟᱫᱼᱟ ᱯᱟᱨᱟᱵᱽ ᱵᱟᱠᱷᱨᱟ᱾ ᱯᱮ ᱧᱮᱞ ᱧᱟᱢ ᱫᱟᱲᱮᱭᱟᱜ ᱠᱟᱱᱟ, ᱱᱚᱜᱼᱚᱭ ᱠᱚ ᱫᱚᱛᱚ ᱠᱚ, ᱯᱮᱱᱴ ᱠᱚ, ᱜᱚᱴᱟ ᱥᱟᱹᱲᱤᱢ ᱠᱤᱱ ᱛᱟᱥᱮ ᱟᱠᱟᱫᱼᱟ᱾ ᱜᱟᱹᱫᱤ ᱯᱷᱩᱨᱪᱟᱹ ᱵᱟᱲᱟ ᱠᱟᱛᱮᱫ ᱱᱚᱜᱼᱚᱭ ᱵᱚᱸᱜᱟ ᱦᱟᱺᱰᱤ ᱫᱟᱠᱟ ᱠᱤᱱ ᱛᱟᱥᱮ ᱟᱠᱟᱫᱼᱟ ᱠᱤᱱ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱚᱱᱟ ᱫᱚ ᱦᱟᱯᱲᱟᱢ ᱠᱚ ᱵᱟᱠᱷᱨᱟ ᱠᱤᱱ ᱛᱟᱥᱮ ᱟᱠᱟᱫᱼᱟ᱾ ᱦᱟᱺᱰᱤ ᱫᱟᱠᱟ ᱦᱚᱸ ᱨᱟᱲᱮᱡ ᱮᱱ ᱛᱮᱠᱤᱱ ᱦᱟᱹᱨᱮᱜᱼᱟ ᱠᱤᱱ᱾ ᱟᱨ ᱤᱧ ᱫᱚ ᱱᱤᱛᱚᱜ ᱫᱚ ᱵᱟᱡᱟᱨ ᱠᱟᱹᱡ ᱤᱧ ᱥᱮᱱ ᱧᱚᱜᱚᱜᱼᱟ, ᱠᱟᱹᱡ ᱯᱩᱭᱥᱟᱹ ᱠᱟᱹᱡ ᱤᱧ ᱩᱴᱷᱟᱹᱣ ᱟᱹᱜᱩ ᱧᱚᱜᱟ᱾ ᱯᱩᱭᱥᱟᱹ ᱠᱟᱹᱡ ᱤᱧ ᱣᱤᱛᱷᱰᱨᱚ ᱧᱚᱜ ᱞᱮᱜᱮ, ᱵᱚᱞᱚ ᱞᱮᱱᱚᱜ ᱜᱤᱧ ᱵᱮᱝᱠ ᱛᱮ᱾ ᱚᱸᱰᱮ ᱠᱷᱚᱱ ᱣᱤᱛᱷᱰᱨᱚ ᱠᱟᱛᱮ ᱟᱨᱦᱚᱸᱧ ᱨᱩᱣᱟᱹᱲᱟ ᱚᱲᱟᱜ ᱛᱮᱜᱮ᱾ ᱟᱫᱚ ᱯᱩᱭᱥᱟᱹ ᱣᱤᱛᱷᱰᱨᱚ ᱞᱟᱹᱜᱤᱫ ᱤᱧ ᱦᱮᱡ ᱞᱮᱱᱟ, ᱛᱚ ᱣᱤᱛᱷᱰᱨᱚ ᱠᱮᱜᱼᱟᱹᱧ᱾ ᱣᱤᱛᱷᱰᱨᱚ ᱠᱟᱛᱮ ᱱᱤᱛᱚᱜ ᱫᱚ ᱱᱚᱜᱼᱚᱭ ᱤᱧ ᱨᱩᱣᱟᱹᱲ ᱠᱟᱱᱟ᱾ ᱱᱤᱛᱚᱜ ᱫᱚᱧ ᱨᱤᱞᱟᱠᱥ ᱧᱚᱜ ᱟᱠᱟᱱᱟ ᱠᱟᱹᱴᱤᱡ, ᱢᱟᱱᱮ ᱦᱟᱸᱜ ᱤᱧ ᱟᱨᱟᱢ ᱧᱚᱜ ᱟᱠᱟᱫᱼᱟ ᱠᱟᱹᱡ ᱠᱟᱹᱡ᱾ ᱛᱮᱦᱮᱧ ᱫᱚ ᱠᱟᱹᱡ ᱵᱤᱡᱤ ᱫᱷᱟᱨᱟᱧ ᱛᱟᱦᱮᱸᱭᱮᱱᱟ ᱛᱚ ᱛᱟᱵᱚ, ᱵᱮᱥᱛᱚ ᱨᱮ᱾ ᱟᱨ ᱵᱮᱥᱛᱚ ᱢᱮᱱᱠᱷᱟᱱ ᱫᱚ ᱪᱮᱫ ᱞᱮᱠᱟᱧ ᱢᱮᱱᱟ, ᱢᱟᱱᱮ ᱥᱮᱛᱟᱜ ᱵᱮᱲᱟ ᱫᱚ ᱪᱮᱫ ᱠᱚᱪᱚᱧ ᱠᱟᱹᱢᱤ ᱠᱮᱜᱼᱟ, ᱵᱟᱹᱧ ᱵᱟᱲᱟᱭ ᱫᱟᱲᱮᱭᱟᱫᱼᱟ᱾ ᱛᱟᱭᱚᱢ 9ᱴᱟ ᱦᱩᱭᱮᱱ ᱠᱷᱟᱱ ᱢᱟ ᱢᱮᱨᱚᱢ ᱜᱩᱯᱤ ᱜᱮ ᱫᱤᱱ ᱦᱤᱞᱳᱜ ᱜᱮᱛᱤᱧ᱾ ᱛᱟᱭᱚᱢ ᱥᱮᱛᱟᱜ ᱵᱮᱲᱟ ᱜᱮ ᱦᱩᱱᱟᱹᱝ ᱵᱟᱡᱟᱨ ᱥᱮᱫ ᱥᱮᱱᱚᱜ ᱤᱧ ᱵᱷᱟᱹᱵᱤᱭᱮᱫ ᱛᱟᱦᱮᱱ᱾ ᱛᱟᱭᱚᱢ ᱢᱮᱱᱟ, ᱵᱟᱝᱟ, ᱢᱮᱨᱚᱢ ᱦᱚᱞᱟ ᱦᱚᱸ ᱵᱟᱹᱧ ᱜᱩᱯᱤ ᱟᱠᱟᱫ ᱠᱚᱣᱟ, ᱢᱤᱫ ᱩᱲᱤ ᱠᱟᱹᱡ ᱤᱧ ᱜᱩᱯᱤ ᱦᱚᱴᱚ ᱠᱟᱠᱚᱧ ᱢᱮᱱᱟ᱾ ᱛᱟᱭ ᱢᱮᱨᱚᱢ ᱜᱩᱯᱤᱧ ᱥᱮᱱ ᱮᱱᱟ, 2ᱴᱟ ᱨᱮᱞᱮ ᱟᱫᱮᱨ ᱠᱮᱫ ᱠᱚᱣᱟ᱾ ᱛᱟᱭᱚᱢ ᱦᱮᱡ ᱠᱟᱛᱮᱧ ᱧᱮᱞᱮᱫᱼᱟ ᱫᱚ ᱟᱫᱣᱟ ᱦᱩᱲᱩ ᱠᱚ ᱟᱹᱜᱩ ᱟᱠᱟᱫᱼᱟ᱾ ᱦᱟᱯᱮ ᱱᱚᱣᱟ ᱜᱮ ᱠᱟᱹᱡ ᱤᱧ ᱦᱩᱲᱩᱝ ᱦᱚᱴᱚ ᱜᱚᱫ ᱟᱠᱚᱧ ᱢᱮᱱᱮᱫᱼᱟ᱾ ᱮᱱᱨᱮᱦᱚᱸ ᱢᱤᱫ ᱦᱚᱲᱟᱜ ᱤᱧ ᱦᱩᱲᱩᱝ ᱠᱟᱫᱼᱟ᱾ ᱟᱨᱦᱚᱸ ᱦᱟᱱᱛᱮ ᱵᱮᱝᱠ ᱴᱟᱭᱤᱢ ᱦᱟᱸᱜ ᱵᱚᱱᱫ ᱮᱢᱟᱱᱚᱜ ᱤᱧ ᱢᱮᱱᱮᱫᱼᱟ, ᱚᱱᱟᱛᱮ ᱦᱚᱨᱚᱵᱚᱨᱚᱧ ᱥᱮᱱ ᱮᱱᱟ᱾ ᱦᱚᱨᱚᱵᱚᱨᱚᱧ ᱥᱮᱱ ᱮᱱᱟ᱾ ᱟᱨ ᱯᱩᱭᱥᱟᱹ ᱠᱚ ᱣᱤᱛᱷᱰᱨᱚ ᱵᱟᱲᱟ ᱠᱟᱛᱮᱫ ᱤᱧ ᱨᱩᱣᱟᱹᱲ ᱠᱟᱱᱟ ᱦᱚᱨᱚᱵᱚᱨᱚ ᱜᱮ ᱦᱟᱸᱜ᱾ ᱢᱟᱱᱮ ᱦᱟᱸᱜ ᱥᱟᱨᱚ ᱛᱟᱹᱞᱤᱧ ᱥᱚᱨᱴ ᱮᱱᱟ ᱪᱮ, ᱵᱟᱭ ᱦᱩᱭ ᱞᱮᱱᱟ᱾ ᱟᱫᱚ ᱚᱱᱟᱛᱮ ᱦᱟᱸᱜ ᱥᱟᱨᱚ ᱵᱟᱠᱷᱨᱟ ᱜᱤᱧ ᱥᱮᱱ ᱞᱮᱱᱟ ᱵᱟᱡᱟᱨ ᱫᱚ᱾ ᱟᱫᱚ ᱦᱚᱨᱚᱵᱚᱨᱚ ᱨᱩᱣᱟᱹᱲ ᱚᱠᱛᱚ ᱨᱮ ᱢᱟᱱᱮ ᱦᱟᱸᱜ ᱛᱮᱦᱮᱧ ᱜᱮ ᱦᱟᱸᱜ ᱮᱨᱟᱹᱧ ᱢᱮᱱᱛᱮᱧ ᱵᱷᱟᱹᱵᱤᱭᱮᱫ ᱛᱟᱦᱮᱸᱫ᱾ ᱛᱚ ᱵᱟᱡᱟᱨ ᱫᱤᱥᱚᱢ ᱢᱟᱢᱚ ᱠᱚ ᱦᱚᱨ ᱨᱮ ᱢᱮᱱᱟᱜ ᱠᱚ ᱠᱷᱟᱱ ᱟᱨᱦᱚᱸ ᱛᱟᱭᱚᱢ ᱫᱚᱧ ᱨᱩᱣᱟᱹᱲ ᱧᱚᱜ ᱮᱱᱟ ᱯᱟᱹᱪᱷᱞᱟᱹ ᱥᱮᱱ ᱜᱮ᱾ ᱟᱨᱦᱚᱸ ᱛᱟᱭᱚᱢ ᱵᱟᱹᱦᱩᱭ ᱯᱷᱳᱱ ᱠᱮᱜᱼᱟ, ᱢᱮᱱᱟ ᱥᱟᱦᱟᱱ ᱠᱚ ᱪᱟᱵᱟ ᱟᱠᱟᱱᱟ, ᱠᱟᱹᱡ ᱞᱟᱝ ᱤᱫᱤ ᱛᱚᱨᱟᱭᱟ ᱢᱮᱱᱟ, ᱚᱱᱛᱮ ᱛᱚᱨᱟ ᱜᱮ ᱵᱟᱡᱟᱨ ᱥᱮᱫ ᱛᱚᱨᱟ ᱜᱮ ᱦᱤᱡᱩᱜ ᱢᱮ ᱢᱮᱱᱟ᱾ ᱛᱟᱭᱚᱢ ᱫᱚ ᱚᱱᱛᱮ ᱛᱚᱨᱟ ᱜᱮ ᱥᱟᱦᱟᱱ ᱠᱚ ᱟᱹᱜᱩ ᱵᱟᱲᱟ ᱠᱟᱛᱮᱫ ᱵᱟᱨ ᱜᱩᱪᱷᱟᱹ ᱜᱟᱱ ᱠᱟᱭᱟ ᱠᱩᱴᱟᱹ ᱞᱤᱧ ᱟᱹᱜᱩ ᱧᱚᱜ ᱠᱮᱜᱼᱟ᱾ ᱟᱨ ᱦᱟᱱᱛᱮ ᱚᱱᱟ ᱵᱟᱨ ᱵᱮᱜᱽ ᱜᱟᱱ ᱟᱫᱣᱟ ᱦᱩᱲᱩ ᱦᱩᱲᱩᱝ ᱥᱟᱹᱛ ᱠᱟᱛᱮᱫ ᱟᱹᱭᱩᱵ ᱵᱮᱲᱟ ᱱᱚᱜᱼᱚᱭ ᱱᱤᱛᱚᱜ ᱫᱚᱧ ᱠᱟᱹᱡ ᱤᱧ ᱨᱤᱞᱟᱠᱥ ᱧᱚᱜ ᱟᱠᱟᱱᱟ, ᱟᱨᱟᱢ ᱧᱚᱜ ᱟᱠᱟᱫᱟᱹᱧ ᱛᱟᱵᱚ᱾ ᱱᱚᱜᱼᱚᱭ ᱯᱮᱱᱴ ᱦᱚᱸ ᱟᱹᱣᱨᱤᱧ ᱠᱷᱩᱞᱟᱹᱭᱟ᱾ ᱟᱨ ᱪᱮᱫ ᱛᱟᱵᱚᱱᱤᱧ ᱢᱮᱱᱟ, ᱛᱮᱦᱮᱧ ᱫᱚ ᱱᱤᱱᱟᱹᱜ ᱜᱮ᱾ ᱚᱱᱠᱟ ᱠᱟᱹᱡ ᱵᱮᱥᱛᱚ ᱫᱷᱟᱨᱟ ᱨᱤᱧ ᱛᱟᱦᱮᱱ ᱠᱷᱟᱱ ᱚᱱᱠᱟ ᱠᱷᱟᱥ ᱵᱷᱤᱰᱤᱭᱳ ᱦᱚᱸ ᱵᱟᱹᱧ ᱥᱩᱴ ᱫᱟᱲᱮᱭᱟᱫᱼᱟ ᱛᱟᱵᱚ᱾ ᱵᱷᱟᱹᱵᱤᱭᱮᱫ ᱛᱟᱦᱮᱸᱫ ᱜᱮ ᱛᱮᱦᱮᱧ ᱫᱚ ᱠᱟᱹᱡ ᱵᱮᱥ ᱫᱷᱟᱨᱟ ᱦᱟᱸᱜ ᱤᱧ ᱥᱩᱴᱟ, ᱛᱚ ᱵᱟᱹᱧ ᱫᱟᱲᱮᱭᱟᱫᱼᱟ ᱛᱟᱵᱚ ᱛᱮᱦᱮᱧ ᱫᱚ᱾ ᱛᱚ ᱟᱞᱚ ᱛᱟᱵᱚᱱ ᱯᱮ ᱟᱹᱲᱤᱥᱚᱜᱼᱟ᱾ ᱛᱚ ᱱᱚᱝᱠᱟ ᱜᱮ ᱪᱮᱱᱮᱞ ᱥᱟᱞᱟᱜ ᱡᱚᱲᱟᱣ ᱵᱚᱱ ᱛᱟᱦᱮᱱ ᱢᱟ᱾ ᱛᱚ ᱦᱟᱸᱜ ᱢᱤᱢᱤᱫ ᱫᱤᱱ ᱫᱚ ᱦᱟᱸᱜ ᱠᱳᱣᱟᱞᱤᱴᱤ ᱵᱷᱤᱰᱤᱭᱳ ᱦᱚᱸ ᱜᱮᱵᱚᱱ ᱧᱟᱢ ᱜᱮᱭᱟ ᱦᱟᱸᱜ᱾ ᱟᱪᱪᱷᱟ, ᱴᱷᱤᱠ ᱜᱮᱭᱟ ᱛᱟᱵᱚ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚ ᱵᱚᱱᱫ ᱠᱟᱜᱼᱟ᱾ ᱟᱨᱦᱚᱸ ᱜᱟᱯᱟ ᱦᱟᱸᱜ ᱵᱚ ᱧᱟᱯᱟᱢᱟ᱾ ᱜᱟᱯᱟ ᱪᱮᱫ ᱠᱚ ᱦᱟᱸᱜ ᱵᱚ ᱪᱤᱠᱟᱹᱭᱮᱫᱼᱟ, ᱜᱟᱯᱟ ᱦᱟᱸᱜ ᱵᱷᱤᱰᱤᱭᱳ ᱨᱮ ᱦᱟᱸᱜ ᱤᱧ ᱟᱯᱞᱳᱰᱟ᱾ ᱟᱪᱪᱷᱟ, ᱢᱟ ᱛᱚᱵᱮ ᱴᱷᱤᱠ ᱜᱮᱭᱟ, ᱛᱮᱦᱮᱧ ᱫᱚ ᱱᱚᱰᱮ ᱜᱮ᱾ ᱥᱟᱱᱟᱢ ᱠᱚ ᱡᱚᱦᱟᱨ ᱜᱮ᱾